ᱡᱚᱦᱟᱨ, ᱤᱧ ᱢᱟᱱᱪᱟᱱ ᱦᱟᱸᱥᱫᱟ ᱢᱟᱯᱟᱱᱡᱤ, ᱟᱨ ᱢᱟᱱᱪᱟᱱ ᱦᱟᱸᱥᱫᱟ ᱢᱟᱯᱟᱱᱡᱤ ᱤᱭᱩᱴᱤᱭᱩᱵ ᱪᱮᱱᱮᱞ ᱨᱮ ᱥᱟᱹᱜᱩᱱ ᱫᱟᱨᱟᱢ ᱛᱟᱦᱮᱱ ᱠᱟᱱᱟ᱾ ᱤᱧ ᱚᱠᱟ ᱦᱤᱥᱟᱹᱵ ᱛᱮ ᱪᱮᱱᱮᱞ ᱨᱮ ᱩᱛᱛᱚᱨ ᱫᱟᱭᱤᱛᱛᱚ ᱮᱢᱚᱜ ᱡᱟᱹᱨᱩᱲ ᱛᱟᱦᱮᱸ ᱠᱟᱱᱟ ᱟᱯᱮ ᱠᱚ ᱞᱟᱹᱜᱤᱫ, ᱚᱱᱟ ᱦᱤᱥᱟᱹᱵ ᱛᱮ ᱤᱧ ᱵᱟᱹᱧ ᱥᱤᱰᱩᱞ ᱫᱟᱲᱮᱭᱟᱜ ᱠᱟᱱᱟ᱾ ᱚᱱᱟ ᱦᱤᱥᱟᱹᱵ ᱛᱮ ᱤᱧᱟᱹᱜ ᱪᱮᱱᱮᱞ ᱭᱟ ᱟᱵᱚ ᱠᱚᱣᱟᱜ ᱪᱮᱱᱮᱞ ᱢᱮᱱᱥᱚᱱ ᱵᱷᱟᱜᱮ ᱛᱮ ᱵᱟᱹᱧ ᱫᱟᱲᱮᱭᱟᱜ ᱠᱟᱱᱟ᱾ ᱚᱠᱛᱮ ᱥᱚᱢᱚᱭ ᱨᱮᱭᱟᱜ ᱵᱮᱥᱛᱟ, ᱤᱥᱠᱮ ᱵᱟᱵᱡᱩᱫ ᱟᱹᱰᱤᱜᱟᱱ ᱚᱱᱠᱟᱱᱟᱜ ᱠᱟᱹᱢᱤ ᱛᱟᱦᱮᱱᱟ, ᱚᱠᱟ ᱥᱚᱢᱚᱭ ᱥᱚᱪᱢᱩᱪ ᱨᱮ ᱵᱟᱹᱧ ᱢᱮᱱᱥᱚᱱ ᱫᱟᱲᱮᱭᱟᱜ ᱠᱟᱱᱟ ᱢᱤᱫ ᱱᱤᱨᱫᱷᱟᱨᱤᱛ ᱥᱚᱢᱚᱭ ᱨᱮ ᱡᱟᱦᱟᱱᱟᱜ ᱩᱪᱷᱟᱹᱱ ᱦᱩᱭ ᱫᱟᱲᱮᱭᱟᱜᱼᱟ ᱢᱮᱱᱛᱮ᱾ ᱢᱮᱱᱠᱷᱟᱱ ᱛᱮᱦᱮᱧ ᱟᱹᱰᱤ ᱤᱢᱯᱚᱨᱴᱮᱱᱴ ᱠᱮᱱᱫᱨᱚ ᱵᱤᱱᱫᱩ ᱢᱮᱱ ᱠᱟᱛᱮ, ᱟᱹᱰᱤ ᱵᱤᱪᱟᱨᱤᱠ ᱵᱤᱱᱫᱩ ᱢᱮᱱ ᱠᱟᱛᱮ, ᱟᱹᱰᱤ ᱟᱛᱢᱚ ᱢᱟᱱᱛᱷᱟᱱ ᱠᱟᱛᱮ ᱛᱮᱦᱮᱧ ᱪᱮᱱᱮᱞ ᱛᱟᱞᱟᱛᱮ ᱞᱟᱹᱞᱟᱹᱭ ᱥᱟᱱᱟᱭᱮᱫᱤᱧ ᱠᱟᱱᱟ᱾ ᱚᱱᱟ ᱫᱚ ᱦᱩᱭᱩᱜ ᱠᱟᱱᱟ ᱵᱟᱵᱟ ᱛᱤᱞᱠᱟ ᱢᱟᱹᱡᱷᱤᱭᱟᱜ ᱥᱟᱦᱟᱫᱚᱛ ᱫᱤᱵᱚᱥ ᱵᱟᱠᱷᱨᱟ ᱛᱮ, ᱡᱟᱦᱟᱸ ᱥᱟᱹᱦᱤᱫ ᱞᱮᱱ ᱚᱱᱟ ᱵᱟᱠᱷᱨᱟ ᱛᱮ, ᱚᱱᱟ ᱫᱤᱱ ᱫᱚ ᱚᱠᱟ ᱠᱟᱱᱟ ᱟᱨ ᱚᱠᱟᱨᱮ ᱦᱩᱭ ᱞᱮᱱᱟ ᱟᱨ ᱪᱮᱫ ᱞᱮᱠᱟᱛᱮ ᱦᱩᱭ ᱞᱮᱱᱟ᱾ ᱡᱚᱛᱚ ᱜᱮᱵᱚᱱ ᱵᱟᱰᱟᱭᱟ, ᱫᱩᱢᱠᱟ ᱟᱨ ᱵᱷᱟᱜᱚᱞᱯᱩᱨ ᱫᱚ ᱯᱟᱹᱦᱤᱞ ᱥᱚᱝᱭᱩᱠᱛ ᱵᱤᱦᱟᱨ ᱯᱤᱨᱤᱭᱚᱰ ᱨᱮ ᱢᱤᱫ ᱜᱮ ᱵᱤᱥᱣᱚᱵᱤᱫᱽᱭᱟᱞᱚᱭ ᱛᱟᱦᱮᱸ ᱠᱟᱱᱟ᱾ 10 ᱚᱠᱴᱳᱵᱚᱨ 1992 ᱨᱮ ᱵᱤᱦᱟᱨ ᱵᱤᱥᱣᱚᱵᱤᱫᱽᱭᱟᱞᱚᱭ ᱚᱫᱷᱤᱱᱤᱭᱚᱢ ᱠᱮ ᱛᱚᱦᱚᱛ ᱱᱚᱣᱟ ᱵᱤᱥᱣᱚᱵᱤᱫᱽᱭᱟᱞᱚᱭ ᱵᱟᱨᱭᱟ ᱧᱩᱛᱩᱢ ᱛᱮ ᱦᱟᱹᱴᱤᱧ ᱮᱱᱟ᱾ ᱢᱤᱫᱴᱮᱡ ᱫᱚ ᱛᱤᱞᱠᱟ ᱢᱟᱹᱡᱷᱤ ᱵᱤᱥᱣᱚᱵᱤᱫᱽᱭᱟᱞᱚᱭ ᱵᱷᱟᱜᱚᱞᱯᱩᱨ, ᱟᱨ ᱵᱟᱝ ᱫᱚᱥᱟᱨ ᱫᱚ ᱥᱤᱫᱚ ᱠᱟᱹᱱᱦᱩ ᱵᱤᱥᱣᱚᱵᱤᱫᱽᱭᱟᱞᱚᱭ ᱫᱩᱢᱠᱟ᱾ 2003 ᱨᱮ ᱥᱤᱫᱚ ᱠᱟᱹᱱᱦᱩ ᱢᱩᱨᱢᱩ ᱵᱤᱥᱣᱚᱵᱤᱫᱽᱭᱟᱞᱚᱭ ᱡᱚᱲᱟᱣ ᱠᱟᱱᱟ᱾ ᱢᱮᱱᱠᱷᱟᱱ ᱱᱚᱰᱮ ᱤᱧ ᱞᱟᱹᱭ ᱨᱮᱭᱟᱜ ᱢᱟᱱᱮ ᱫᱚ ᱱᱚᱣᱟ ᱠᱟᱱᱟ, ᱚᱠᱚᱭ ᱠᱚ ᱢᱮᱱᱟ ᱵᱟᱵᱟ ᱛᱤᱞᱠᱟ ᱢᱟᱹᱡᱷᱤᱭᱟᱜ ᱥᱟᱦᱟᱫᱚᱛ ᱫᱤᱵᱚᱥ, ᱚᱠᱚᱭ 10 ᱠᱚ ᱢᱮᱱᱟ, ᱚᱠᱚᱭ 11 ᱠᱚ ᱢᱮᱱᱟ, ᱚᱠᱚᱭ 12 ᱠᱚ ᱢᱮᱱᱟ ᱡᱟᱱᱩᱣᱟᱨᱤ ᱨᱮᱭᱟᱜ᱾ ᱢᱮᱱᱠᱷᱟᱱ ᱮᱠᱪᱩᱭᱮᱞᱤ ᱫᱚ ᱱᱤᱛ 13 ᱡᱟᱱᱩᱣᱟᱨᱤ ᱵᱟᱵᱟ ᱛᱤᱞᱠᱟ ᱢᱟᱹᱡᱷᱤᱭᱟᱜ ᱥᱟᱦᱟᱫᱚᱛ ᱫᱤᱵᱚᱥ, ᱥᱟᱹᱦᱤᱫ ᱟᱠᱟᱱ ᱫᱤᱵᱚᱥ ᱟᱹᱫᱷᱤᱠᱛᱚᱢ ᱵᱚᱱ ᱢᱟᱱᱟᱣᱮᱫ ᱠᱟᱱᱟ, ᱟᱨ ᱚᱱᱟ ᱫᱚ ᱥᱚᱱᱢᱟᱱᱤᱛ ᱦᱩᱭᱩᱜ ᱦᱚᱸ ᱫᱚᱨᱠᱟᱨ ᱠᱟᱱᱟ᱾ ᱢᱮᱱᱠᱷᱟᱱ ᱟᱹᱠᱷᱤᱨ ᱪᱮᱫᱟᱜ ᱵᱤᱥᱣᱚᱵᱤᱫᱽᱭᱟᱞᱚᱭ ᱧᱩᱛᱩᱢ ᱫᱚ ᱛᱤᱞᱠᱟ ᱢᱟᱹᱡᱷᱤ ᱵᱤᱥᱣᱚᱵᱤᱫᱽᱭᱟᱞᱚᱭ 10 ᱡᱟᱱᱩᱣᱟᱨᱤ ᱜᱮ ᱦᱩᱭᱱᱟ? ᱚᱱᱟ ᱨᱮᱭᱟᱜ ᱤᱧᱟᱹᱜ ᱤᱛᱤᱦᱟᱥᱤᱠ ᱛᱚᱛᱛᱷᱚ ᱱᱟᱡᱽᱫᱤᱠ ᱛᱤᱧ ᱵᱟᱲᱟᱭᱮᱫ ᱠᱟᱱᱟ, 10 ᱡᱟᱱᱩᱣᱟᱨᱤ 1785 ᱨᱮᱜᱮ ᱵᱟᱵᱟ ᱛᱤᱞᱠᱟ ᱢᱟᱹᱡᱷᱤ ᱫᱚ ᱛᱤᱞᱚᱠᱯᱩᱨ ᱮᱞᱟᱠᱟ ᱨᱮ, ᱡᱟᱦᱟᱸ ᱱᱤᱛ ᱵᱚᱱ ᱢᱮᱱᱮᱫ ᱠᱟᱱ ᱵᱟᱵᱟ ᱛᱤᱞᱠᱟ ᱢᱟᱹᱡᱷᱤᱭᱟᱜ ᱡᱚᱱᱚᱢ ᱟᱹᱛᱩ ᱠᱟᱱᱟ ᱥᱩᱞᱛᱟᱱᱜᱚᱸᱡᱽ ᱨᱮᱭᱟᱜ ᱛᱤᱞᱚᱠᱯᱩᱨ᱾ ᱟᱨ ᱚᱸᱰᱮ ᱠᱷᱚᱱ ᱟᱹᱜᱩ ᱠᱟᱛᱮ ᱡᱟᱦᱟᱸ ᱥᱮᱱᱰᱤᱥ ᱠᱚᱢᱯᱟᱣᱩᱱᱰ ᱵᱷᱟᱜᱚᱞᱯᱩᱨ ᱨᱮ ᱱᱤᱛ ᱢᱮᱱᱟᱜᱼᱟ, ᱚᱸᱰᱮ ᱜᱮ ᱥᱟᱫᱚᱢ ᱨᱮ ᱦᱚᱲᱜᱚᱨ ᱠᱟᱛᱮ ᱵᱟᱵᱟ ᱛᱤᱞᱠᱟ ᱢᱟᱹᱡᱷᱤ ᱠᱚ ᱟᱹᱪᱩᱨ ᱞᱮᱫᱮᱭᱟ᱾ ᱩᱱᱤ ᱪᱮᱛᱟᱱ ᱨᱮ ᱤᱝᱨᱮᱡᱽ ᱥᱟᱥᱚᱱ ᱯᱤᱨᱤᱭᱚᱰ ᱨᱮ ᱱᱚᱝᱠᱟ ᱫᱚ ᱵᱟᱝ ᱛᱟᱦᱮᱸ ᱠᱟᱱᱟ, ᱵᱨᱤᱴᱤᱥ ᱯᱤᱨᱤᱭᱚᱰ ᱥᱟᱥᱚᱱ ᱨᱮ ᱥᱤᱫᱷᱟᱹ ᱥᱟᱵ ᱠᱮᱫᱮᱭᱟ, ᱯᱟᱹᱥᱤ ᱨᱮ ᱟᱠᱟ ᱠᱮᱫᱮᱭᱟ, ᱚᱱᱠᱟ ᱫᱚ ᱵᱟᱝ᱾ ᱩᱱᱠᱩ ᱪᱮᱛᱟᱱ ᱨᱮᱦᱚᱸ ᱠᱳᱨᱴ ᱪᱟᱞᱟᱜ ᱠᱟᱱ ᱛᱟᱦᱮᱱᱟ, ᱩᱱᱠᱩ ᱪᱮᱛᱟᱱ ᱨᱮᱦᱚᱸ ᱱᱟᱭᱟᱭᱤᱠ ᱜᱚᱛᱤᱵᱤᱫᱷᱤ ᱦᱩᱭᱩᱜ ᱠᱟᱱ ᱛᱟᱦᱮᱱᱟ᱾ ᱟᱨ ᱱᱟᱭᱟᱭᱤᱠ ᱜᱚᱛᱤᱵᱤᱫᱷᱤ ᱩᱱᱤ ᱦᱚᱸ ᱛᱤᱞᱠᱟ ᱵᱟᱵᱟ ᱢᱟᱹᱡᱷᱤ ᱦᱚᱸᱭ ᱧᱟᱢ ᱠᱮᱫᱟ᱾ ᱟᱨ ᱱᱩᱭ ᱫᱚ ᱯᱷᱟᱸᱥᱤ ᱨᱮᱭᱟᱜ ᱥᱟᱡᱟᱭ ᱧᱟᱢ ᱠᱮᱫᱟ᱾ ᱢᱮᱱᱠᱷᱟᱱ ᱚᱱᱟ ᱢᱟᱲᱟᱝ ᱨᱮ ᱡᱟᱦᱟᱸ 10 ᱛᱟᱹᱨᱤᱠᱷ ᱠᱚ ᱥᱟᱵ ᱠᱮᱫᱮ 1785 ᱨᱮ, ᱩᱱ ᱦᱤᱞᱳᱜ ᱜᱮ ᱫᱤᱱ ᱱᱚᱢᱵᱚᱨ ᱯᱩᱨᱟᱹ ᱥᱚᱦᱚᱨ ᱨᱮ, ᱯᱩᱨᱟᱹ ᱥᱮᱱᱰᱤᱥ ᱠᱚᱢᱯᱟᱣᱩᱱᱰ ᱨᱮ ᱥᱟᱫᱚᱢ ᱛᱮᱠᱚ ᱦᱚᱰᱜᱚᱞ ᱞᱮᱫᱮᱭᱟ᱾ ᱱᱚᱣᱟ ᱫᱚ ᱡᱚᱛᱚ ᱜᱮᱵᱚᱱ ᱵᱟᱰᱟᱭᱟ᱾ ᱢᱮᱱᱠᱷᱟᱱ ᱟᱹᱰᱤ ᱫᱩᱠ ᱨᱮᱭᱟᱜ ᱠᱟᱛᱷᱟ, ᱟᱹᱰᱤ ᱫᱩᱨᱵᱷᱟᱜᱽ ᱨᱮᱭᱟᱜ ᱠᱟᱛᱷᱟ, ᱛᱮᱦᱮᱧ 13 ᱡᱟᱱᱩᱣᱟᱨᱤ 2024 ᱵᱷᱟᱜᱚᱞᱯᱩᱨ ᱵᱟᱨᱭᱟ ᱠᱟᱹᱢᱤ ᱢᱮᱱ ᱠᱟᱛᱮᱧ ᱪᱟᱞᱟᱣ ᱟᱠᱟᱱ ᱛᱟᱦᱮᱱᱟ᱾ ᱢᱤᱫ ᱫᱚ ᱤᱧᱟᱹᱜ ᱱᱤᱡᱤ ᱠᱟᱹᱢᱤ, ᱟᱨ ᱢᱤᱫ ᱫᱚ ᱱᱚᱣᱟ ᱦᱚᱸ ᱥᱳᱪ ᱛᱟᱦᱮᱸ ᱠᱟᱱ ᱛᱤᱧᱟᱹ ᱵᱟᱵᱟ ᱛᱤᱞᱠᱟ ᱢᱟᱹᱡᱷᱤᱭᱟᱜ ᱥᱟᱦᱟᱫᱚᱛ ᱥᱛᱷᱚᱞ ᱨᱮ, ᱥᱟᱹᱦᱤᱫ ᱴᱷᱟᱶ ᱨᱮ ᱡᱟᱦᱟᱸ ᱛᱤᱞᱠᱟ ᱢᱟᱹᱡᱷᱤ ᱪᱚᱠ, ᱛᱤᱞᱠᱟ ᱢᱟᱹᱡᱷᱤ ᱢᱟᱡᱟᱨ ᱢᱮᱱᱟᱜ, ᱚᱸᱰᱮ ᱢᱤᱫ ᱞᱚᱴᱟ ᱫᱟᱜ, ᱫᱷᱩᱯ ᱵᱟᱹᱛᱤ ᱟᱨ ᱛᱚᱣᱟ ᱵᱟᱦᱟ ᱢᱟᱞᱟ ᱩᱱᱤᱭᱟᱜ ᱢᱟᱡᱟᱨ ᱨᱮ, ᱩᱱᱤᱭᱟᱜ ᱥᱤᱱᱟᱹ ᱢᱩᱴᱷᱟᱹᱱ ᱨᱮ ᱡᱟᱦᱟᱸ ᱥᱴᱮᱪᱩ ᱵᱮᱱᱟᱣ ᱟᱠᱟᱱ, ᱤᱧ ᱵᱟᱦᱟ ᱢᱟᱞᱟᱭᱟ᱾ ᱢᱮᱱᱠᱷᱟᱱ ᱵᱚᱫᱚᱥᱛᱩᱨ ᱵᱚᱫᱥᱩᱨᱚᱛ ᱱᱩᱱᱟᱹᱜ ᱛᱟᱦᱮᱸ ᱠᱟᱱᱟ, ᱱᱩᱱᱟᱹᱜ ᱜᱚᱛᱤᱵᱤᱫᱷᱤ ᱦᱤᱱ ᱛᱟᱦᱮᱸ ᱠᱟᱱᱟ, ᱵᱟᱵᱟ ᱛᱤᱞᱠᱟ ᱢᱟᱹᱡᱷᱤᱭᱟᱜ ᱪᱚᱠ ᱱᱤᱥᱩᱱ ᱜᱮ ᱛᱟᱦᱮᱸ ᱠᱟᱱᱟ᱾ ᱢᱤᱫᱴᱮᱱ ᱦᱚᱸ ᱚᱸᱰᱮ ᱦᱚᱲ ᱵᱚᱭᱦᱟ, ᱢᱤᱫᱴᱮᱱ ᱦᱚᱸ ᱡᱟᱦᱟᱸᱭ ᱥᱟᱢᱟᱡᱤᱠ ᱵᱚᱭᱦᱟ ᱭᱟ ᱥᱢᱟᱨᱴ ᱥᱤᱴᱤ ᱦᱚᱛᱮ ᱛᱮᱦᱚᱸ ᱚᱸᱰᱮ ᱥᱟᱯᱷᱟᱭ ᱵᱟᱝ ᱦᱩᱭ ᱠᱟᱱ ᱛᱟᱦᱮᱱᱟ᱾ ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱵᱚ ᱵᱟᱵᱟ ᱛᱤᱞᱠᱟ ᱢᱟᱹᱡᱷᱤ ᱡᱚᱱᱚᱢ ᱢᱟᱦᱟ 11 ᱯᱷᱮᱵᱽᱨᱩᱣᱟᱨᱤ ᱡᱟᱜ ᱡᱚᱢᱚᱜ ᱛᱮ ᱪᱮᱫ ᱞᱮᱠᱟ ᱵᱚᱱ ᱢᱟᱱᱟᱣᱮᱫ ᱠᱟᱱᱟ, ᱵᱟᱵᱟ ᱛᱤᱞᱠᱟ ᱢᱟᱹᱡᱷᱤᱭᱟᱜ ᱵᱚᱸᱜᱟ ᱢᱟᱦᱟ ᱥᱟᱦᱟᱫᱚᱛ ᱫᱤᱵᱚᱥ ᱚᱱᱠᱟ ᱵᱚᱱ ᱢᱟᱱᱟᱣ ᱢᱟ᱾ ᱟᱨ ᱤᱧ ᱵᱷᱚᱨᱥᱟᱧ ᱫᱚᱦᱚᱭᱮᱫ ᱠᱟᱱᱟ, ᱫᱟᱨᱟᱭ 2025 ᱨᱮ ᱵᱟᱵᱟ ᱛᱤᱞᱠᱟ ᱢᱟᱹᱡᱷᱤᱭᱟᱜ ᱥᱟᱦᱟᱫᱚᱛ ᱫᱤᱵᱚᱥ ᱨᱮ ᱤᱧ ᱥᱤᱭᱟᱹᱞ ᱤᱧ ᱦᱟᱛᱟᱣᱟ᱾ ᱤᱱᱟᱹ ᱠᱟᱛᱮ ᱟᱯᱮ ᱦᱚᱸ ᱥᱤᱭᱟᱹᱞ ᱦᱟᱛᱟᱣ ᱛᱟᱵᱚᱱ ᱯᱮ᱾ ᱡᱟᱦᱟᱸᱭ ᱥᱚᱢᱟᱡᱽ ᱫᱚᱨᱚᱫᱤᱭᱟᱹ, ᱡᱟᱦᱟᱸᱭ ᱪᱟᱹᱠᱨᱤ ᱨᱮ ᱵᱟᱹᱱᱩᱜ ᱵᱚᱱᱟ ᱭᱟ ᱡᱟᱦᱟᱸᱭᱟᱜ ᱟᱹᱫᱷᱤᱱ ᱨᱮ ᱵᱟᱹᱱᱩᱜ ᱵᱚᱱᱟ, ᱫᱮᱞᱟ ᱚᱸᱰᱮ ᱵᱚᱱ ᱥᱮᱴᱮᱨᱟ᱾ ᱟᱨ ᱱᱚᱣᱟ ᱪᱮᱱᱮᱞ ᱢᱟᱭ ᱦᱚᱦᱚᱭᱮᱫ ᱠᱟᱱᱟ, ᱤᱧ ᱟᱨᱚᱡᱮᱫ ᱠᱟᱱᱟ, ᱡᱮᱞᱮᱠᱟ 11 ᱯᱷᱮᱵᱽᱨᱩᱣᱟᱨᱤ ᱟᱹᱰᱤ ᱫᱤᱱ ᱠᱷᱚᱱ ᱜᱮ ᱤᱧᱟᱹᱜ ᱡᱚᱵ ᱦᱩᱥ ᱦᱮᱡ ᱠᱟᱱᱟ, ᱛᱚᱵ ᱠᱷᱚᱱ 11 ᱯᱷᱮᱵᱽᱨᱩᱣᱟᱨᱤ ᱭᱟᱛᱷᱟ ᱥᱚᱢᱵᱷᱚᱵ ᱥᱤᱭᱟᱹᱞᱤᱧ ᱛᱟᱦᱮᱱᱟ, ᱵᱟᱵᱟ ᱛᱤᱞᱠᱟ ᱢᱟᱹᱡᱷᱤᱭᱟᱜ ᱡᱚᱱᱚᱢ ᱢᱟᱦᱟᱧ ᱢᱟᱱᱟᱣᱟ ᱵᱷᱟᱜᱚᱞᱯᱩᱨ ᱨᱮ ᱪᱟᱞᱟᱣ ᱠᱟᱛᱮ᱾ ᱱᱚᱣᱟ ᱪᱮᱱᱮᱞ ᱛᱟᱞᱟᱛᱮ ᱱᱚᱣᱟ ᱜᱮ ᱤᱧᱟᱹᱜ ᱢᱮᱥᱮᱡᱽ ᱛᱟᱦᱮᱱ ᱠᱟᱱᱟ, ᱵᱟᱵᱟ ᱛᱤᱞᱠᱟ ᱢᱟᱹᱡᱷᱤᱭᱟᱜ ᱥᱟᱦᱟᱫᱚᱛ ᱫᱤᱵᱚᱥ ᱦᱚᱸ ᱫᱮᱞᱟ ᱟᱹᱰᱤ ᱡᱟᱜ ᱡᱚᱢᱚᱠ ᱠᱟᱛᱮ 13 ᱡᱟᱱᱩᱣᱟᱨᱤ ᱵᱚᱱ ᱢᱟᱱᱟᱣ ᱢᱟ᱾ ᱪᱮᱫᱟᱜ ᱛᱮ 2024 ᱨᱮᱭᱟᱜ ᱤᱧᱟᱹᱜ ᱢᱮᱫ ᱛᱮ ᱧᱮᱞ ᱠᱮᱫᱟ, ᱚᱸᱰᱮ ᱢᱤᱫ ᱞᱚᱴᱟ ᱫᱟᱜ, ᱢᱤᱫ ᱴᱷᱚᱯ ᱫᱟᱜ ᱵᱟᱝ ᱛᱟᱦᱮᱸ, ᱵᱟᱵᱟ ᱛᱤᱞᱠᱟ ᱢᱟᱹᱡᱷᱤᱭᱟᱜ ᱨᱟᱝ ᱥᱟᱯ ᱥᱟᱯᱷᱟᱭ ᱵᱟᱝ ᱛᱟᱦᱮᱸ ᱠᱟᱱᱟ ᱥᱢᱟᱨᱴ ᱥᱤᱴᱤ ᱟᱨ ᱱᱟᱜᱟᱨ ᱱᱤᱜᱚᱢ ᱦᱚᱛᱮ ᱛᱮ᱾ ᱟᱹᱰᱤ ᱫᱩᱠ ᱨᱮᱭᱟᱜ ᱠᱟᱛᱷᱟ ᱠᱟᱱᱟ᱾ ᱡᱚᱵᱠᱤ ᱵᱷᱟᱜᱚᱞᱯᱩᱨ ᱨᱮ ᱮᱸᱰᱮ ᱮᱸᱰᱮ ᱦᱚᱲ ᱢᱮᱱᱟᱜ ᱵᱚᱱᱟ, ᱟᱭᱢᱟ ᱦᱚᱲ ᱢᱮᱱᱟᱜ ᱵᱚᱱᱟ, ᱟᱹᱠᱷᱤᱨ ᱡᱟᱦᱟᱸᱭᱴᱟᱜ ᱵᱤᱠᱚᱞᱯ ᱵᱮᱵᱚᱥᱛᱷᱟ ᱨᱩᱯ ᱛᱮᱦᱚᱸ ᱚᱸᱰᱮ ᱥᱚᱢᱟᱨᱳᱦ ᱦᱩᱭᱩᱜ ᱫᱚᱨᱠᱟᱨ ᱛᱟᱦᱮᱸ ᱠᱟᱱᱟ᱾ ᱞᱟᱹᱭ ᱛᱚᱨᱟ ᱜᱟᱱᱚᱜᱼᱟ, ᱵᱟᱵᱟ ᱛᱤᱞᱠᱟ ᱢᱟᱹᱡᱷᱤᱭᱟᱜ ᱤᱛᱤᱦᱟᱥ ᱟᱹᱰᱤ ᱥᱚᱝᱜᱷᱚᱨᱥ ᱠᱟᱛᱮ ᱧᱟᱢ ᱟᱠᱟᱱᱟ᱾ ᱱᱮᱥ ᱪᱟᱞᱟᱣᱮᱱ 2023 ᱨᱮ 1 ᱡᱩᱱ ᱵᱷᱟᱜᱚᱞᱯᱩᱨ ᱟᱠᱟᱥᱵᱟᱬᱤ ᱨᱮ ᱨᱮᱠᱚᱨᱰᱤᱝ ᱤᱧᱟᱹᱜ ᱠᱟᱨᱡᱚᱠᱨᱚᱢ ᱛᱟᱦᱮᱸ ᱠᱟᱱᱟ᱾ ᱡᱟᱵ ᱛᱤᱞᱠᱟ ᱢᱟᱹᱡᱷᱤ ᱥᱴᱮᱪᱩ ᱠᱚ ᱚᱪᱚᱜ ᱟᱠᱟᱫ ᱛᱟᱦᱮᱱᱟ, ᱪᱮᱫ ᱞᱮᱠᱟᱧ ᱵᱩᱡᱷᱟᱹᱣ ᱠᱮᱫᱟ ᱚᱸᱰᱮ ᱛᱤᱞᱠᱟ ᱢᱟᱹᱡᱷᱤ ᱪᱚᱠ ᱨᱮ ᱥᱮᱴᱮᱨ ᱠᱟᱛᱮ, ᱯᱟᱥᱮᱱ ᱵᱷᱟᱜᱚᱞᱯᱩᱨ ᱨᱮ ᱡᱟᱦᱟᱸ ᱢᱤᱫᱴᱮᱱ ᱥᱟᱱ-ᱥᱚᱣᱠᱚᱛ ᱛᱟᱦᱮᱱ ᱠᱟᱱᱟ ᱵᱟᱵᱟ ᱛᱤᱞᱠᱟ ᱢᱟᱹᱡᱷᱤ ᱧᱩᱛᱩᱢ ᱛᱮ, ᱥᱟᱭᱟᱫ ᱪᱮᱫ ᱦᱚᱸ ᱵᱟᱝ ᱛᱟᱦᱮᱱᱟ ᱵᱟᱵᱟ ᱛᱤᱞᱠᱟ ᱢᱟᱹᱡᱷᱤᱭᱟᱜ, ᱡᱩᱫᱤ ᱯᱷᱳᱴᱳ ᱵᱟᱝ ᱛᱟᱦᱮᱱᱟ, ᱥᱴᱮᱪᱩ ᱵᱟᱝ ᱛᱟᱦᱮᱱᱟ᱾ ᱟᱨ ᱱᱚᱣᱟ ᱦᱚᱸᱧ ᱥᱟᱨᱦᱟᱣ ᱛᱚᱨᱟᱭᱟ ᱵᱟᱵᱟ ᱛᱤᱞᱠᱟ ᱢᱩᱨᱢᱩ ᱥᱩᱥᱟᱹᱨ ᱵᱟᱹᱭᱥᱤ ᱵᱷᱟᱜᱚᱞᱯᱩᱨ ᱦᱚᱛᱮᱛᱮ, ᱩᱱᱠᱩᱣᱟᱜ ᱠᱩᱨᱩᱢᱩᱴᱩ ᱛᱮ 13 ᱟᱜᱚᱥᱴ 2023 ᱵᱟᱵᱟ ᱛᱤᱞᱠᱟ ᱢᱟᱹᱡᱷᱤ ᱯᱨᱚᱛᱤᱢᱟ ᱨᱮᱭᱟᱜ, ᱢᱩᱨᱛᱤ ᱨᱮᱭᱟᱜ, ᱥᱴᱮᱪᱩ ᱨᱮᱭᱟᱜ ᱟᱱᱟᱵᱚᱨᱚᱱ ᱦᱩᱭ ᱫᱚᱲᱦᱟᱣ ᱟᱠᱟᱱᱟ᱾ ᱪᱮᱫᱟᱜ ᱮᱱᱛᱮᱱ ᱡᱟᱦᱟᱸ ᱵᱟᱵᱟ ᱛᱤᱞᱠᱟ ᱢᱟᱹᱡᱷᱤ ᱪᱚᱠ ᱨᱮ ᱢᱩᱨᱛᱤ ᱛᱟᱦᱮᱸ ᱠᱟᱱ, ᱥᱴᱮᱪᱩ ᱛᱟᱦᱮᱸ ᱠᱟᱱ, ᱚᱱᱟ ᱫᱚ ᱟᱹᱰᱤ ᱡᱟᱨᱡᱟᱨ ᱦᱟᱞᱚᱛ ᱨᱮ ᱛᱟᱦᱮᱸ ᱠᱟᱱ ᱛᱟᱦᱮᱱᱟ᱾ ᱱᱚᱣᱟ ᱦᱚᱸ ᱞᱟᱹᱭ ᱛᱚᱨᱟ ᱜᱟᱱᱚᱜᱼᱟ, ᱵᱟᱵᱟ ᱛᱤᱞᱠᱟ ᱢᱟᱹᱡᱷᱤ ᱢᱩᱨᱛᱤ, ᱛᱤᱞᱠᱟ ᱢᱟᱹᱡᱷᱤ ᱪᱚᱠ, ᱛᱤᱞᱠᱟ ᱢᱟᱹᱡᱷᱤ ᱰᱟᱠᱜᱷᱚᱨ, ᱛᱤᱞᱠᱟ ᱢᱟᱹᱡᱷᱤ ᱦᱟᱴ, ᱛᱤᱞᱠᱟ ᱢᱟᱹᱡᱷᱤ ᱪᱟᱨᱦᱟ ᱫᱚ ᱤᱱᱠᱟ ᱛᱮᱫᱚ ᱵᱟᱵᱚᱱ ᱧᱟᱢ ᱟᱠᱟᱫᱼᱟ᱾ ᱢᱤᱫ ᱵᱤᱨ ᱵᱟᱱᱴᱟ ᱫᱤᱥᱚᱢ, ᱢᱤᱫ ᱫᱤᱥᱚᱢ ᱫᱤᱨᱤ ᱡᱚᱱᱚᱢ ᱞᱮᱱᱟ, ᱟᱨ ᱩᱱᱤ ᱫᱚ ᱦᱩᱭᱩᱜ ᱠᱟᱱᱟ ᱫᱷᱟᱹᱱᱤ ᱠᱤᱥᱠᱩ᱾ ᱫᱷᱟᱹᱱᱤ ᱠᱤᱥᱠᱩ ᱡᱟᱦᱟᱸ ᱜᱳᱰᱰᱟ ᱰᱤᱥᱴᱨᱤᱠᱴ ᱨᱮᱭᱟᱜ ᱯᱟᱛᱷᱟᱨᱜᱟᱢᱟ ᱚᱧᱪᱚᱞ ᱨᱮᱭᱟᱜ ᱠᱮᱨᱣᱟᱨ ᱟᱹᱛᱩ, ᱩᱱᱤᱭᱟᱜ ᱠᱩᱨᱩᱢᱩᱴᱩ ᱛᱮ ᱜᱟᱱᱫᱷᱤ ᱡᱚᱭᱚᱱᱛᱤ ᱥᱚᱛᱟᱵᱫᱤ ᱥᱚᱢᱟᱨᱳᱦ ᱨᱮ 2 ᱚᱠᱴᱳᱵᱚᱨ 1969 ᱤᱥᱣᱤ ᱨᱮ ᱵᱟᱵᱟ ᱛᱤᱞᱠᱟ ᱢᱟᱹᱡᱷᱤᱭᱟᱜ ᱯᱟᱹᱦᱤᱞ ᱢᱩᱨᱛᱤ, ᱯᱟᱹᱦᱤᱞ ᱢᱩᱴᱷᱟᱹᱱ ᱮ ᱛᱤᱸᱜᱩ ᱦᱚᱪᱚ ᱠᱮᱫᱟ᱾ ᱚᱱᱟᱛᱮ ᱵᱟᱵᱟ ᱫᱷᱟᱹᱱᱤ ᱠᱤᱥᱠᱩ, ᱫᱤᱥᱚᱢ ᱫᱤᱨᱤ ᱫᱷᱟᱹᱱᱤ ᱠᱤᱥᱠᱩᱣᱟᱜ ᱦᱚᱸ ᱢᱟᱱ ᱜᱚᱲᱦᱚᱱᱤᱧ ᱪᱟᱞᱮᱫ ᱠᱟᱱᱟ, ᱥᱨᱟᱫᱷᱟᱧᱡᱚᱞᱤᱧ ᱚᱨᱯᱤᱛᱮᱫ ᱠᱟᱱᱟ᱾ ᱛᱮᱦᱮᱧ ᱟᱢᱟᱜ ᱠᱩᱨᱩᱢᱩᱴᱩ ᱛᱮ ᱩᱱ ᱢᱟᱨᱟᱝ ᱵᱷᱟᱜᱚᱞᱯᱩᱨ ᱱᱟᱜᱟᱨ ᱨᱮ ᱛᱤᱞᱠᱟ ᱢᱟᱹᱡᱷᱤ ᱡᱤᱣᱮᱫ ᱨᱮᱭᱟᱜ ᱟᱯᱮ ᱯᱮ ᱠᱟᱹᱢᱤ ᱟᱠᱟᱫᱼᱟ᱾ ᱚᱱᱟ ᱠᱟᱹᱢᱤᱭᱟᱹ ᱠᱚ ᱟᱢ ᱥᱟᱶᱛᱮ ᱛᱤᱱᱟᱹᱜ ᱠᱚ ᱛᱟᱦᱮᱸ ᱠᱟᱱᱟ, ᱩᱱᱠᱩ ᱦᱚᱸ ᱛᱷᱩᱢᱤᱧ ᱪᱟᱞᱮᱫ ᱠᱟᱱᱟ, ᱞᱚᱴᱟ ᱫᱟᱜ ᱤᱧ ᱴᱷᱚᱯᱮᱫ ᱠᱟᱱᱟ᱾ ᱱᱤᱭᱟᱹ ᱵᱤᱥᱣᱟᱥ ᱥᱟᱞᱟᱜ ᱵᱷᱟᱜᱚᱞᱯᱩᱨ ᱨᱮ ᱫᱟᱨᱟᱭ ᱠᱟᱱ ᱥᱟᱦᱟᱫᱚᱛ ᱫᱤᱵᱚᱥ, ᱵᱚᱸᱜᱟᱱ ᱢᱟᱦᱟ ᱵᱟᱵᱟ ᱛᱤᱞᱠᱟ ᱢᱟᱹᱡᱷᱤᱭᱟᱜ ᱴᱷᱟᱶ ᱨᱮ ᱰᱷᱮᱨ ᱥᱮ ᱰᱷᱮᱨ ᱵᱚᱱ ᱦᱤᱡᱩᱜ ᱢᱟ ᱟᱨ ᱚᱸᱰᱮ ᱦᱚᱸ ᱥᱨᱟᱫᱷᱟᱧᱡᱚᱞᱤ ᱵᱚᱱ ᱚᱨᱯᱤᱛ ᱢᱟ᱾ ᱡᱚᱦᱟᱨ, ᱡᱟᱱᱟᱢ ᱫᱤᱥᱚᱢ᱾ ᱤᱧ ᱢᱟᱱᱪᱟᱱ ᱦᱟᱸᱥᱫᱟ ᱢᱟᱯᱟᱱᱡᱷᱤ, ᱦᱩᱞ ᱡᱚᱦᱟᱨ ᱟᱛᱟᱝ ᱛᱟᱵᱚᱱ ᱯᱮ᱾ ᱡᱚᱦᱟᱨ᱾ ᱡᱚᱦᱟᱨ ᱵᱟᱵᱟ ᱛᱤᱞᱠᱟᱹ ᱢᱟᱹᱡᱷᱤ, ᱛᱮᱦᱮᱧ ᱟᱢᱟᱜ ᱵᱟᱦᱟ ᱢᱟᱞᱟ, ᱵᱟᱦᱟ ᱛᱷᱩᱯᱱᱟᱹ ᱟᱨ ᱫᱤᱣᱦᱟᱹ ᱵᱟᱹᱛᱤ ᱠᱟᱛᱮ ᱟᱞᱮ ᱥᱟᱱᱛᱟᱲ ᱥᱚᱢᱟᱡᱽ ᱥᱮᱫ ᱠᱷᱚᱡ, ᱵᱟᱹᱭᱥᱤ ᱥᱮᱫ ᱠᱷᱚᱡ, ᱵᱷᱟᱨᱚᱛ ᱫᱤᱥᱚᱢ ᱥᱮᱫ ᱠᱷᱚᱡ, ᱵᱷᱟᱨᱚᱛ ᱫᱤᱥᱚᱢ ᱠᱷᱚᱡ ᱵᱟᱦᱨᱮ ᱡᱚᱛᱚ ᱥᱟᱱᱛᱟᱲ ᱦᱚᱯᱚᱱ ᱥᱮᱫ ᱠᱷᱚᱡ ᱛᱮᱦᱮᱧ ᱢᱟᱡᱟᱨ ᱨᱮ ᱦᱮᱡ ᱠᱟᱛᱮ ᱤᱧ ᱢᱟᱱᱪᱟᱸᱫᱽ ᱦᱟᱸᱥᱫᱟ ᱢᱟᱯᱟᱱᱡᱷᱤ ᱱᱚᱜᱼᱚᱭ ᱵᱟᱵᱟ ᱛᱟᱠᱚ ᱠᱚ ᱮᱦᱚᱵ ᱟᱠᱟᱫ, ᱟᱵᱚᱨᱮᱱ ᱟᱹᱭᱩᱨ ᱟᱹᱜᱩ ᱠᱚ ᱮᱦᱚᱵ ᱟᱠᱟᱫ ᱧᱩᱛᱩᱢ ᱛᱮ ᱛᱮᱦᱮᱧ 13 ᱡᱟᱱᱩᱣᱟᱨᱤ ᱟᱨ ᱢᱤᱫ ᱫᱷᱚᱢ ᱟᱢᱟᱜ ᱡᱚᱱᱚᱢ ᱴᱷᱟᱹᱭ, ᱟᱢᱟᱜ ᱥᱚᱦᱤᱫ ᱴᱷᱟᱹᱭ ᱵᱷᱟᱜᱚᱞᱯᱩᱨ ᱛᱤᱞᱠᱟ ᱢᱟᱹᱡᱷᱤ ᱢᱟᱡᱟᱨ ᱨᱮ ᱟᱨ ᱵᱟᱦᱟ ᱢᱟᱞᱟ ᱮᱢ ᱠᱟᱛᱮᱧ ᱢᱟᱱᱚᱛ ᱢᱟᱱ ᱜᱚᱲᱦᱚᱱᱤᱧ ᱪᱟᱞᱮᱫ ᱠᱟᱱᱟ᱾ ᱡᱚᱦᱟᱨ ᱢᱟᱨᱟᱝ ᱵᱩᱨᱩ, ᱡᱚᱦᱟᱨ ᱛᱤᱞᱠᱟᱹ ᱵᱟᱵᱟ, ᱡᱚᱛᱚ ᱜᱮ ᱡᱚᱦᱟᱨ ᱵᱤᱨ ᱵᱟᱱᱴᱟ ᱠᱚ, ᱡᱚᱦᱟᱨ᱾